ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱫᱤᱯᱛᱟ᱾ ᱥᱟᱱᱟᱢ ᱠᱚᱜᱮ ᱵᱚᱱ ᱱᱟᱯᱟᱭ ᱵᱟᱰᱟᱭ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱧᱤᱫᱟᱹ ᱦᱟᱹᱛᱤ ᱦᱮᱡ ᱠᱟᱛᱮ ᱯᱮᱭᱟ ᱚᱲᱟᱜ ᱠᱚ ᱨᱟᱹᱯᱩᱫ ᱠᱮᱫᱟ ᱩᱲᱤᱥᱥᱟ ᱯᱚᱱᱚᱛ ᱨᱮᱱᱟᱜ ᱵᱟᱥᱛᱟᱯᱟ ᱟᱛᱳ ᱨᱮ᱾ ᱞᱚᱠᱰᱟᱣᱩᱱ ᱦᱟᱞᱚᱛ ᱨᱮ ᱟᱛᱳ ᱚᱲᱟᱜ ᱨᱮᱱ ᱥᱟᱱᱛᱟᱲ ᱜᱤᱫᱽᱨᱟᱹ ᱠᱚᱣᱟᱜ ᱚᱞ ᱯᱟᱲᱦᱟᱣ ᱦᱮᱣᱟ ᱞᱮᱛᱟᱲ ᱤᱫᱤ ᱨᱮᱭᱟᱜ ᱠᱩᱨᱩᱢᱩᱴᱩ᱾ ᱞᱮᱛᱟᱲ ᱜᱮ ᱟᱸᱡᱚᱢᱚᱜ ᱠᱟᱱᱟ, ᱵᱤᱨ ᱠᱷᱚᱱ ᱦᱟᱹᱛᱤ ᱩᱰᱩᱠ ᱦᱮᱡ ᱠᱟᱛᱮ ᱧᱤᱫᱟᱹ ᱧᱩᱛ ᱠᱩᱢᱲᱟᱹ ᱞᱮᱠᱟ ᱚᱲᱟᱜ ᱠᱚ ᱨᱟᱹᱯᱩᱫᱮᱫ ᱠᱟᱱᱟ᱾ ᱨᱮᱸᱜᱮᱡ ᱱᱟᱪᱟᱨ ᱦᱚᱲᱟᱜ ᱚᱲᱟᱜ ᱫᱩᱣᱟᱹᱨ ᱠᱟᱛᱮ ᱟᱹᱰᱤ ᱢᱩᱦᱤᱢ ᱦᱟᱞᱚᱛ ᱨᱮᱠᱚ ᱯᱟᱲᱟᱣ ᱟᱠᱟᱱᱟ᱾ ᱢᱤᱫ ᱢᱟ ᱜᱷᱟᱨᱚᱸᱡᱽ ᱪᱟᱞᱟᱣ ᱞᱟᱹᱜᱤᱫ ᱱᱟᱞᱦᱟ ᱛᱩᱢᱟᱹᱞ ᱠᱟᱛᱮ ᱟᱹᱥᱩᱞᱚᱜ ᱠᱟᱱ, ᱚᱱᱟ ᱪᱮᱛᱟᱱ ᱦᱟᱹᱛᱤ ᱚᱲᱟᱜ ᱠᱚ ᱨᱟᱹᱯᱩᱫᱮᱫ ᱠᱟᱱᱟ᱾ ᱪᱮᱠᱟᱛᱮ ᱞᱟᱦᱟ ᱥᱮᱫ ᱠᱚ ᱦᱩᱫᱤᱥᱟ? ᱵᱤᱨ ᱩᱡᱟᱹᱲᱚᱜ ᱠᱟᱱ ᱠᱷᱟᱹᱛᱤᱨ ᱱᱚᱝᱠᱟᱱ ᱜᱷᱚᱴᱚᱱ ᱦᱩᱭᱩᱜ ᱠᱟᱱᱟ ᱢᱮᱱᱛᱮ ᱟᱭᱩᱢᱟᱹᱱᱚᱜ ᱠᱟᱱᱟ᱾ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥ ᱜᱳᱵᱤᱱᱫᱚᱯᱩᱨ ᱵᱚᱱᱚᱛ ᱵᱟᱥᱛᱚᱯᱟ ᱟᱛᱳ ᱨᱮ ᱱᱚᱝᱠᱟᱱ ᱪᱤᱛᱟᱹᱨ ᱜᱮ ᱧᱮᱞ ᱟᱠᱟᱱᱟ᱾ ᱯᱮᱭᱟ ᱜᱷᱟᱨᱚᱸᱡᱽ ᱨᱮᱱᱟᱜ ᱚᱲᱟᱜ ᱨᱟᱹᱯᱩᱫ ᱠᱮᱫᱟ ᱵᱟᱴᱩ ᱦᱮᱢᱵᱨᱚᱢ, ᱥᱩᱠᱚᱞ ᱦᱮᱢᱵᱨᱚᱢ ᱟᱨ ᱥᱨᱤᱢᱟᱛ ᱦᱮᱢᱵᱨᱚᱢ᱾ ᱱᱩᱠᱩ ᱯᱮᱭᱟ ᱜᱷᱟᱨᱚᱸᱡᱽ ᱨᱮᱱ ᱱᱤᱛ ᱦᱟᱱᱛᱮ ᱱᱟᱛᱮ ᱠᱚ ᱧᱤᱨᱟᱜ ᱠᱟᱱᱟ, ᱥᱚᱨᱠᱟᱨ ᱴᱷᱮᱱ ᱚᱠᱟ ᱞᱮᱠᱟᱨᱮ ᱜᱚᱲᱚ ᱥᱚᱯᱚᱦᱚᱫ ᱠᱚ ᱧᱟᱢᱟ᱾ ᱳᱰᱤᱥᱟ ᱠᱷᱚᱱ ᱥᱟᱹᱜᱩᱱ ᱠᱷᱚᱵᱚᱨᱤ ᱞᱚᱠᱠᱷᱚᱱ ᱥᱚᱨᱮᱱ ᱛᱩᱢᱟᱹᱞ ᱟᱹᱜᱩ ᱟᱠᱟᱫ, ᱚᱱᱟ ᱜᱮᱵᱚᱱ ᱧᱮᱞ ᱟᱨ ᱵᱚᱱ ᱟᱸᱡᱚᱢ ᱞᱮᱜᱮ᱾ ᱡᱚᱦᱟᱨ, ᱤᱧ ᱢᱟᱹᱱ ᱞᱚᱠᱷᱢᱚᱬ ᱥᱚᱨᱮᱱ᱾ ᱛᱮᱦᱮᱧ ᱫᱚᱞᱤᱧ ᱥᱮᱴᱮᱨ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮᱱᱟᱜ ᱢᱤᱫ ᱟᱹᱛᱩ ᱵᱟᱥᱛᱚᱯᱟ ᱟᱹᱛᱩ᱾ ᱚᱸᱰᱮ ᱫᱚ ᱦᱚᱞᱟ ᱧᱤᱫᱟᱹ 10ᱴᱟ ᱨᱮ ᱯᱚᱱᱭᱟ ᱦᱟᱹᱛᱤ ᱦᱮᱡ ᱠᱟᱛᱮᱫ ᱛᱤᱱᱟᱹᱜ ᱜᱟᱱ ᱚᱲᱟᱜ ᱠᱚ ᱨᱟᱹᱯᱩᱫ ᱟᱠᱟᱫᱼᱟ, ᱯᱨᱟᱭ ᱯᱮᱭᱟ ᱯᱚᱱᱭᱟ ᱚᱲᱟᱜ ᱠᱚ ᱨᱟᱹᱯᱩᱫ ᱟᱠᱟᱫᱼᱟ᱾ ᱛᱚ ᱪᱮᱫ ᱞᱮᱠᱟ ᱠᱚ ᱨᱟᱹᱯᱩᱫ ᱟᱠᱟᱫᱼᱟ, ᱚᱱᱟ ᱨᱮᱱᱟᱜ ᱢᱤᱫ ᱡᱷᱟᱞᱟᱠ ᱵᱚᱱ ᱧᱮᱞᱟ᱾ ᱱᱚᱜᱼᱚᱭ ᱱᱟ ᱵᱚᱱ ᱧᱮᱞᱮᱜᱼᱟ, ᱱᱚᱣᱟ ᱫᱚ ᱱᱟᱜ ᱵᱟᱥᱛᱚᱯᱟ ᱟᱹᱛᱩ ᱨᱮ᱾ ᱱᱚᱰᱮ ᱫᱚ ᱱᱟᱜ ᱱᱚᱰᱮᱱ ᱠᱚ ᱦᱚᱲ ᱫᱚ ᱟᱹᱰᱤ ᱨᱮᱸᱜᱮᱡ ᱱᱟᱪᱟᱨ ᱦᱚᱲ ᱠᱟᱱᱟ ᱠᱚ, ᱢᱮᱱᱠᱷᱟᱱ ᱱᱚᱰᱮ ᱟᱹᱰᱤ ᱜᱟᱱ ᱟᱭᱢᱟ, ᱢᱟᱱᱮ, ᱱᱚᱰᱮᱱᱟᱜ ᱚᱲᱟᱜ ᱠᱚ ᱟᱹᱰᱤ ᱡᱳᱨᱮ ᱠᱷᱚᱛᱤ ᱟᱠᱟᱫᱼᱟ᱾ ᱚᱲᱟᱜ ᱠᱚ ᱱᱚᱜᱼᱚᱭ ᱵᱚᱱ ᱧᱮᱞᱮᱜᱼᱟ ᱱᱟᱜ ᱨᱟᱹᱯᱩᱫ ᱟᱠᱟᱫᱼᱟᱭ᱾ ᱟᱨ ᱱᱚᱜᱼᱚᱭ ᱱᱟ ᱵᱚᱱ ᱧᱮᱞᱮᱜᱼᱟ, ᱱᱚᱰᱮ ᱦᱚᱞᱟ ᱟᱹᱭᱩᱵ 10ᱴᱟ ᱥᱚᱢᱚᱭ ᱨᱮ ᱱᱚᱰᱮ ᱦᱟᱹᱛᱤ ᱦᱮᱡ ᱠᱟᱛᱮ ᱛᱚ ᱱᱚᱣᱟ ᱚᱲᱟᱜ ᱮ ᱱᱚᱝᱠᱟᱭ ᱨᱟᱹᱯᱩᱫ ᱟᱠᱟᱫᱼᱟ᱾ ᱱᱚᱰᱮ ᱯᱮᱭᱟ ᱚᱲᱟᱜ ᱮ ᱱᱚᱝᱠᱟᱱᱟᱜ ᱮ ᱨᱟᱹᱯᱩᱫ ᱟᱠᱟᱫ ᱛᱟᱠᱚᱣᱟ᱾ ᱛᱚ ᱱᱚᱰᱮ ᱪᱮᱫ ᱠᱚ ᱠᱷᱚᱛᱤ ᱟᱠᱟᱱ ᱛᱟᱠᱚᱣᱟ ᱱᱩᱠᱩ ᱱᱚᱰᱮᱱ ᱠᱚ ᱦᱚᱲᱟᱜ ᱠᱟᱹᱴᱤᱡ ᱵᱚ ᱟᱸᱡᱚᱢᱟ᱾ ᱟᱭᱳ ᱦᱚᱲ, ᱟᱹᱵᱤᱱᱟᱜ ᱩᱯᱨᱩᱢ? ᱫᱩᱞᱤ ᱦᱮᱢᱵᱨᱚᱢ᱾ ᱦᱚᱞᱟ ᱛᱤᱨᱮ ᱦᱟᱹᱛᱤ ᱦᱮᱡ ᱞᱮᱱᱟ? 10ᱴᱟ ᱥᱚᱢᱚᱭ᱾ ᱪᱮᱫ ᱪᱮᱫ ᱮ ᱠᱷᱚᱛᱤ ᱟᱠᱟᱫᱼᱟ? ᱟᱹᱰᱤ ᱜᱟᱱᱮ ᱠᱷᱚᱛᱤ ᱟᱠᱟᱫᱼᱟ ᱟᱨ ᱟᱞᱮ ᱦᱚᱸ ᱜᱩᱡᱩᱜ ᱯᱚᱡᱤᱥᱚᱱ ᱨᱮᱞᱮ ᱛᱟᱦᱮᱸ ᱞᱮᱱᱟ᱾ ᱟᱨ ᱪᱮᱫ ᱞᱮᱠᱟ ᱨᱮᱯᱮ ᱩᱰᱩᱠ ᱮᱱᱟ? ᱟᱹᱰᱤ ᱠᱚᱥᱴᱚ ᱛᱮᱞᱮ ᱩᱰᱩᱠ ᱟᱠᱟᱱᱟ᱾ ᱚ, ᱫᱮᱠᱤ ᱪᱮᱫ ᱦᱩᱲᱩ ᱪᱟᱣᱞᱮ ᱠᱚ ᱠᱷᱚᱛᱤ ᱟᱠᱟᱫᱼᱟ ᱥᱮ ᱵᱟᱝ? ᱦᱩᱲᱩ ᱪᱟᱣᱞᱮ ᱠᱚᱦᱚᱸ ᱠᱷᱚᱛᱤ ᱟᱠᱟᱫᱼᱟ᱾ ᱟᱨ ᱡᱚᱢᱟᱜ ᱰᱮᱠᱪᱤ ᱠᱚ ᱚᱱᱮ ᱱᱟᱜ ᱤᱧ ᱧᱮᱞᱮᱜᱼᱟ, ᱚᱱᱠᱟᱛᱮ ᱚᱱᱟ ᱧᱩᱨ ᱟᱠᱟᱱᱟ ᱛᱚ᱾ ᱰᱮᱠᱪᱤ, ᱜᱷᱟᱜᱽᱨᱟ, ᱡᱚᱛᱚᱱᱟᱜ ᱫᱟᱠᱟ ᱴᱩᱠᱩᱡ ᱥᱚᱦᱚ ᱠᱷᱚᱛᱤ ᱟᱠᱟᱫ ᱛᱟᱞᱮᱭᱟ᱾ ᱚ ᱦᱚᱸ᱾ ᱛᱚ ᱱᱚᱰᱮ ᱯᱷᱚᱨᱮᱥᱴᱟᱨ ᱠᱚ ᱦᱮᱡ ᱞᱮᱱᱟ ᱥᱮ ᱵᱟᱝᱟ? ᱟᱹᱰᱤ ᱛᱟᱭᱚᱢ ᱠᱚ ᱦᱮᱡᱼᱟ᱾ ᱛᱚ ᱪᱮᱫ ᱠᱚ ᱞᱟᱹᱭ ᱠᱮᱜᱼᱟ? ᱪᱮᱫ ᱠᱚ ᱞᱟᱹᱭ ᱠᱮᱜᱼᱟ? ᱚᱱᱟ ᱢᱟ ᱠᱚ ᱞᱟᱹᱭ ᱠᱮᱜᱼᱟ ᱛᱟᱭᱚᱢ ᱛᱮ᱾ ᱚ᱾ ᱟᱹᱵᱤᱱ ᱱᱚᱣᱟ ᱤᱱᱫᱤᱨᱟᱵᱟᱥ ᱠᱚᱵᱤᱱ ᱧᱟᱢ ᱟᱠᱟᱫᱼᱟ ᱥᱮ ᱵᱟᱝᱟ? ᱵᱟᱹᱱᱩᱜ ᱟᱱ ᱛᱟᱹᱞᱤᱧᱟ᱾ ᱟᱨ ᱪᱮᱫᱟᱜ ᱵᱟᱹᱵᱤᱱ ᱧᱟᱢ ᱟᱠᱟᱫᱼᱟ ᱱᱤᱛ ᱫᱷᱟᱹᱵᱤᱡ ᱛᱮ? ᱵᱟᱹᱞᱤᱧ ᱧᱟᱢ ᱟᱠᱟᱫᱼᱟ, ᱚᱱᱟᱜᱮ ᱱᱮᱦᱚᱨᱚᱜ ᱠᱟᱱᱟ ᱥᱚᱨᱠᱟᱨ ᱴᱷᱮᱱ ᱞᱤᱧ ᱧᱟᱢ ᱢᱟ ᱢᱮᱱᱛᱮ᱾ ᱛᱚ ᱱᱚᱜᱼᱚᱭ ᱱᱟ ᱵᱚ ᱧᱮᱞᱮᱜᱼᱟ, ᱱᱚᱣᱟ ᱚᱲᱟᱜ ᱨᱤᱱ ᱦᱚᱲ ᱫᱚ ᱱᱟᱜ ᱵᱟᱹᱱᱩᱜ ᱠᱚᱣᱟ᱾ ᱛᱚ ᱩᱱᱠᱤᱱ ᱢᱩᱨᱚᱵᱤᱭᱟᱜ ᱧᱩᱛᱩᱢ ᱫᱚ ᱦᱩᱭᱩᱜ ᱠᱟᱱᱟ ᱥᱨᱤᱢᱚᱛ ᱦᱮᱢᱵᱨᱚᱢ᱾ ᱛᱚ ᱩᱱᱠᱤᱱ ᱫᱚ ᱱᱚᱜᱼᱱᱟ ᱦᱚᱞᱟ ᱨᱮᱜᱮ ᱚᱠᱟ ᱥᱮᱱ ᱪᱚᱝ ᱠᱤᱱ, ᱢᱮᱱᱫᱚ ᱱᱚᱣᱟ ᱦᱟᱹᱛᱤ ᱵᱚᱛᱚᱨ ᱛᱮᱠᱤᱱ, ᱱᱚᱜᱼᱚᱭ ᱚᱲᱟᱜ ᱨᱟᱹᱯᱩᱫ ᱠᱟᱱ ᱠᱷᱟᱹᱛᱤᱨ ᱩᱱᱠᱩ ᱫᱚᱠᱚ ᱪᱟᱞᱟᱣ ᱠᱟᱱᱟ ᱚᱠᱟ ᱥᱮᱱ ᱪᱚᱝ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱵᱚᱱ ᱱᱚᱣᱟ ᱚᱲᱟᱜ ᱚᱠᱟ ᱞᱮᱠᱟᱭ ᱨᱟᱹᱯᱩᱫ ᱟᱠᱟᱫᱼᱟ᱾ ᱛᱚ ᱱᱚᱣᱟ ᱦᱩᱭᱩᱜ ᱠᱟᱱᱟ ᱥᱨᱤᱢᱚᱛ ᱜᱚᱢᱠᱮ ᱛᱟᱹᱠᱤᱱᱟᱜ ᱚᱲᱟᱜ, ᱢᱮᱱᱠᱷᱟᱱ ᱱᱚᱜᱼᱚ ᱱᱚᱝᱠᱟ ᱚᱲᱟᱜ ᱠᱚ ᱚᱵᱚᱨ ᱠᱟᱱᱟ, ᱧᱮᱞ ᱫᱟᱲᱮᱭᱟᱜ ᱠᱟᱱ ᱜᱮᱭᱟ ᱵᱚ, ᱱᱚᱜᱼᱚᱭ ᱨᱟᱹᱯᱩᱫ ᱟᱠᱟᱱᱟ᱾ ᱛᱚ ᱟᱹᱵᱤᱱᱟᱜ ᱩᱯᱨᱩᱢ? ᱵᱚᱵᱤᱛᱟ ᱦᱮᱢᱵᱨᱚᱢ᱾ ᱵᱟᱵᱟ ᱦᱚᱲᱟᱜ ᱧᱩᱛᱩᱢ ᱫᱚ? ᱵᱟᱹᱵᱤᱱ ᱞᱟᱹᱭ ᱫᱟᱲᱮᱭᱟᱜᱼᱟ᱾ ᱦᱚᱞᱟ ᱛᱤᱨᱮ ᱱᱚᱰᱮ ᱦᱟᱹᱛᱤ ᱦᱮᱡ ᱞᱮᱱᱟ? 9ᱴᱟ, 9:30ᱴᱟ ᱠᱚᱥᱮᱫ ᱦᱮᱡ ᱞᱮᱱ ᱛᱟᱦᱮᱸᱫ᱾ ᱦᱳᱭ, ᱪᱮᱫ ᱪᱮᱫ ᱮ ᱠᱷᱮᱛᱤ ᱠᱟᱱᱟ? ᱠᱟᱸᱛ ᱠᱚᱭ ᱨᱟᱹᱯᱩᱫ ᱟᱠᱟᱫᱼᱟᱭ, ᱫᱟᱠᱟ ᱠᱚᱭ ᱡᱚᱢ ᱟᱠᱟᱫᱼᱟᱭ, ᱰᱮᱠᱪᱤ ᱠᱚᱭ ᱨᱟᱹᱯᱩᱫ ᱟᱠᱟᱫᱼᱟᱭ᱾ ᱟᱨ ᱢᱟᱱᱮ ᱦᱩᱲᱩ ᱪᱟᱣᱞᱮ ᱠᱚ ᱠᱷᱮᱛᱤ ᱟᱠᱟᱫᱼᱟᱭ ᱥᱮ ᱵᱟᱝᱟ? ᱦᱩᱲᱩ ᱪᱟᱣᱞᱮ ᱠᱚ ᱠᱷᱮᱛᱤ ᱠᱷᱮᱛᱤ ᱟᱠᱟᱫ ᱜᱮᱭᱟᱭ ᱱᱤᱡ᱾ ᱟᱨ ᱪᱮᱫ ᱞᱮᱠᱟ ᱨᱮᱯᱮ ᱩᱰᱩᱠ ᱮᱱᱟ ᱚᱲᱟᱜ ᱠᱷᱚᱱᱟᱜ ᱦᱚᱞᱟ? ᱱᱚᱣᱟ ᱫᱷᱟᱨᱮ ᱨᱟᱹᱯᱩᱫ ᱡᱚᱠᱷᱚᱱ ᱦᱟᱱᱟ ᱫᱷᱟᱨᱮ ᱥᱮᱫ ᱠᱟᱛᱮ ᱞᱮ ᱩᱰᱩᱠ ᱪᱟᱞᱟᱣᱮᱱᱟ᱾ ᱚ, ᱛᱚ ᱴᱷᱤᱠ ᱜᱮᱭᱟ᱾ ᱛᱚ ᱱᱚᱰᱮ ᱯᱷᱚᱨᱮᱥᱴᱟᱨ ᱠᱚ ᱥᱮᱴᱮᱨ ᱞᱮᱱᱟ ᱥᱮ ᱵᱟᱝᱟ? ᱥᱮᱴᱮᱨ ᱞᱮᱫ ᱛᱟᱦᱮᱸᱫ ᱠᱚ, ᱨᱟᱹᱯᱩᱫ ᱦᱩᱭ ᱯᱚᱨᱮ, ᱱᱚᱰᱮ ᱠᱷᱚᱱ ᱩᱰᱩᱠ ᱪᱟᱞᱟᱣ ᱯᱚᱨᱮ ᱥᱮᱴᱮᱨ ᱞᱮᱱ ᱛᱟᱦᱮᱸᱫ᱾ ᱚ, ᱪᱮᱫ ᱠᱚ ᱞᱟᱹᱭ ᱠᱮᱜᱼᱟ? ᱯᱷᱳᱴᱳ ᱵᱟᱲᱟ ᱤᱫᱤ ᱠᱮᱫ ᱛᱮᱠᱚ ᱞᱟᱹᱭ ᱠᱮᱜᱼᱟ ᱠᱚ ᱡᱮ RI office ᱪᱟᱞᱟᱜ ᱯᱮ, ᱚᱸᱰᱮ ᱠᱷᱚᱱ ᱚᱞ ᱟᱹᱜᱩᱭ ᱯᱮ᱾ ᱚ, ᱴᱷᱤᱠ ᱜᱮᱭᱟ᱾ ᱛᱚ ᱟᱯᱮ ᱤᱱᱫᱤᱨᱟ ᱟᱵᱟᱥ ᱯᱮ ᱧᱟᱢ ᱟᱠᱟᱫᱼᱟ ᱥᱮ ᱵᱟᱝᱟ? ᱧᱟᱢ ᱟᱠᱟᱫᱼᱟ ᱞᱮ, ᱚᱱᱟ ᱫᱚ ᱠᱟᱹᱴᱤᱡ ᱥᱟᱺᱜᱤᱧ ᱧᱚᱜ ᱨᱮ ᱢᱮᱱᱟᱜ ᱟᱠᱟᱫᱼᱟ, ᱦᱟᱱᱛᱮ ᱨᱮ᱾ ᱚ ᱦᱚᱸ, ᱴᱷᱤᱠ ᱜᱮᱭᱟ᱾ ᱟᱵᱚ ᱧᱮᱞᱮᱜᱼᱟ, ᱱᱚᱣᱟ ᱫᱚ ᱥᱩᱠᱩᱞ ᱦᱮᱢᱵᱨᱚᱢ ᱜᱚᱢᱠᱮ ᱛᱟᱹᱠᱤᱱᱟᱜ ᱚᱲᱟᱜ᱾ ᱢᱮᱱᱠᱷᱟᱱ ᱱᱚᱰᱮ ᱦᱚᱞᱟ ᱧᱤᱫᱟᱹ ᱦᱟᱹᱛᱤ ᱦᱮᱡ ᱠᱟᱛᱮ ᱱᱚᱣᱟ ᱱᱚᱜᱼᱚᱭ ᱱᱚᱝᱠᱟᱭ ᱨᱟᱹᱯᱩᱫ ᱟᱠᱟᱫ ᱛᱟᱠᱚᱣᱟ᱾ ᱛᱚ ᱟᱹᱰᱤ ᱨᱮᱸᱜᱮᱡ ᱱᱟᱪᱟᱨ ᱦᱚᱲ ᱠᱟᱱᱟ ᱠᱚ, ᱢᱮᱱᱠᱷᱟᱱ ᱱᱩᱠᱩ ᱫᱚ ᱱᱟᱞᱦᱟ ᱠᱟᱛᱮ ᱠᱚ ᱟᱹᱥᱩᱞᱚᱜ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱢᱮᱱᱠᱷᱟᱱ ᱦᱚᱞᱟ ᱚᱲᱟᱜ ᱨᱟᱹᱯᱩᱫ ᱦᱩᱭ ᱯᱚᱨᱮ ᱱᱩᱠᱩ ᱯᱷᱚᱨᱮᱥᱴᱟᱨ ᱫᱚᱠᱚ ᱥᱮᱴᱮᱨ ᱞᱮᱱᱟ᱾ ᱛᱚᱵᱮ ᱩᱱᱠᱩ ᱥᱮᱴᱮᱨ ᱦᱩᱭ ᱯᱚᱨᱮ ᱱᱩᱭ ᱦᱟᱹᱛᱤ ᱱᱚᱰᱮ ᱠᱷᱚᱱ ᱠᱚ ᱞᱟᱜᱟ ᱤᱫᱤ ᱠᱟᱫᱮᱭᱟ᱾ ᱟᱨ ᱦᱩᱭᱩᱜ ᱠᱟᱱᱟ, ᱟᱹᱰᱤ ᱜᱟᱱᱮ ᱠᱷᱮᱛᱤ ᱟᱠᱟᱫᱼᱟ, ᱯᱮᱭᱟ ᱚᱲᱟᱜ ᱱᱚᱰᱮ ᱠᱷᱮᱛᱤ ᱟᱠᱟᱫᱼᱟ, ᱢᱟᱱᱮ ᱨᱟᱹᱯᱩᱫ ᱟᱠᱟᱫᱼᱟᱭ᱾ ᱛᱚ ᱱᱚᱰᱮ ᱱᱩᱠᱩ ᱦᱚᱲ ᱫᱚ ᱢᱮᱱᱫᱚ ᱱᱚᱣᱟ ᱵᱟᱸᱥᱛᱚᱯᱟ ᱟᱹᱛᱩ ᱨᱮᱫᱚ ᱱᱚᱰᱮ ᱚᱠᱚᱭ ᱤᱱᱫᱤᱨᱟ ᱟᱵᱟᱥ ᱫᱚ ᱱᱟᱜ ᱵᱟᱠᱚ ᱧᱟᱢ ᱟᱠᱟᱫᱼᱟ᱾ ᱛᱚ ᱟᱹᱰᱤ ᱜᱟᱱᱮ ᱠᱷᱮᱛᱤ ᱟᱠᱟᱫᱼᱟ᱾ ᱢᱮᱱᱠᱷᱟᱱ ᱱᱚᱰᱮ ᱡᱟᱦᱟᱸ ᱧᱮᱞᱚᱜ ᱠᱟᱱᱟ ᱦᱟᱸᱜ, ᱟᱹᱰᱤ ᱜᱟᱱᱮ ᱠᱷᱮᱛᱤ ᱟᱠᱟᱫᱼᱟ᱾ ᱡᱮᱢᱚᱱ ᱦᱩᱲᱩ ᱪᱟᱣᱞᱮ ᱠᱚ ᱛᱩᱨ ᱟᱨᱟᱢᱵᱷᱚ ᱠᱟᱛᱮ ᱱᱚᱰᱮ ᱡᱚᱢᱟᱜ ᱧᱩᱣᱟᱜ ᱫᱟᱠᱟ ᱰᱮᱠᱪᱤ ᱥᱚᱦᱚᱭ ᱪᱟᱯᱟ ᱟᱠᱟᱫᱼᱟ᱾ ᱢᱮᱱᱫᱚ ᱟᱹᱰᱤ ᱱᱟᱦᱟᱪᱟᱨ ᱨᱮ ᱢᱮᱱᱟᱜ ᱠᱚᱣᱟ᱾ ᱢᱟ ᱛᱚᱵᱮ ᱠᱮᱢᱮᱨᱟᱢᱮᱱ ᱥᱤᱵᱚ ᱦᱮᱢᱵᱨᱚᱢ ᱥᱟᱶ ᱤᱧ ᱜᱮ ᱢᱟᱹᱱ ᱞᱚᱠᱷᱢᱚᱬ ᱥᱚᱨᱮᱱ, ᱢᱚᱭᱩᱨᱵᱷᱚᱸᱡᱽ᱾ ᱧᱮᱞ ᱧᱮᱞᱛᱮ 2 ᱥᱮᱨᱢᱟ ᱯᱟᱨᱚᱢᱮᱱᱟ᱾ ᱠᱳᱵᱷᱤᱰ ᱟᱡᱟᱨ ᱠᱷᱟᱹᱛᱤᱨ ᱚᱞᱚᱜ ᱯᱟᱲᱦᱟᱣ, ᱵᱮᱵᱽᱥᱟ ᱵᱟᱹᱱᱤᱡᱽ ᱨᱮᱱᱟᱜ ᱦᱟᱞᱚᱛ ᱫᱚ ᱟᱹᱰᱤ ᱵᱟᱹᱲᱤᱡ ᱦᱟᱞᱚᱛ ᱨᱮ ᱟᱠᱟᱱᱟ᱾ 2 ᱥᱮᱨᱢᱟ ᱫᱷᱚᱨᱮ ᱥᱠᱩᱞ, ᱠᱚᱞᱮᱡᱽ, ᱵᱤᱥᱥᱚᱵᱤᱫᱽᱫᱟᱞᱚᱭ ᱵᱚᱱᱫᱚ ᱠᱷᱟᱹᱛᱤᱨ ᱟᱛᱳ ᱚᱲᱟᱜ ᱥᱟᱱᱛᱟᱲ ᱜᱤᱫᱽᱨᱟᱹ ᱠᱚᱣᱟᱜ ᱦᱟᱞᱚᱛ ᱫᱚ ᱟᱹᱰᱤ ᱵᱟᱹᱲᱤᱡ ᱟᱠᱟᱱᱟ᱾ ᱚᱞᱚᱜ ᱯᱟᱲᱦᱟᱣ, ᱥᱠᱩᱞ ᱪᱟᱞᱟᱜ ᱨᱮᱱᱟᱜ ᱦᱮᱣᱟ ᱜᱮ ᱪᱟᱵᱟᱭᱮᱱ ᱛᱟᱠᱚᱣᱟ, ᱵᱤᱥᱮᱥ ᱠᱟᱭᱛᱮ ᱠᱟᱹᱴᱤᱡ ᱵᱟᱹᱵᱩ ᱢᱟᱹᱭ ᱛᱟᱠᱚᱣᱟᱜ᱾ ᱟᱨ ᱚᱱᱟ ᱦᱮᱣᱟ ᱨᱩᱣᱟᱹᱲ ᱟᱹᱜᱩ ᱫᱚ ᱟᱹᱰᱤ ᱢᱩᱥᱠᱤᱞ ᱜᱮᱭᱟ᱾ ᱱᱚᱝᱠᱟᱱ ᱵᱟᱹᱲᱤᱡ ᱟᱹᱠᱷᱤᱨ ᱠᱚ ᱫᱤᱥᱟᱹ ᱠᱟᱛᱮ ᱢᱤᱫ ᱵᱟᱨ ᱥᱟᱶᱛᱟ ᱥᱩᱥᱟᱹᱨᱤᱭᱟᱹ ᱠᱚ ᱩᱭᱦᱟᱹᱨ ᱵᱟᱲᱟᱭᱮᱫ ᱜᱮᱭᱟ᱾ ᱟᱨ ᱟᱛᱳ ᱚᱲᱟᱜ ᱨᱮᱱ ᱥᱟᱱᱛᱟᱲ ᱵᱟᱹᱵᱩ ᱢᱟᱹᱭ ᱛᱟᱠᱚ ᱫᱤᱥᱟᱹ ᱠᱟᱛᱮ ᱫᱟᱲᱮᱭᱟᱜ ᱞᱮᱠᱟ ᱠᱚ ᱠᱩᱨᱩᱢᱩᱴᱩᱭᱮᱫᱟ᱾ ᱵᱟᱸᱠᱩᱲᱟ ᱡᱮᱞᱟ ᱨᱮᱭᱟᱜ ᱥᱤᱢᱟᱹᱱᱟ ᱨᱮ ᱢᱮᱱᱟᱜ ᱟᱢᱯᱟᱴᱟ ᱟᱛᱳ ᱛᱷᱟᱱᱟ ᱥᱟᱨᱮᱝᱜᱟ, ᱡᱟᱦᱟᱸ ᱨᱮ ᱥᱤᱠᱷᱱᱟᱹᱛ ᱢᱟᱨᱥᱟᱞ ᱟᱨ ᱦᱤᱡᱩᱜ ᱥᱮᱱᱚᱜ ᱦᱚᱨ ᱰᱟᱦᱟᱨ ᱫᱚᱢᱮ ᱱᱟᱯᱟᱭ ᱫᱚ ᱵᱟᱹᱱᱩᱜ ᱟᱠᱟᱫᱟ᱾ ᱚᱱᱟ ᱟᱛᱳ ᱨᱮᱜᱮ ᱯᱨᱟᱭᱢᱟᱨᱤ ᱟᱨ ᱥᱤᱥᱩ ᱥᱤᱠᱷᱱᱟᱹᱛ ᱠᱮᱱᱫᱨᱚ 2 ᱥᱮᱨᱢᱟ ᱞᱮᱠᱟ ᱠᱚᱨᱳᱱᱟ ᱦᱚᱛᱮᱡ ᱛᱮ ᱵᱚᱱᱫᱚ ᱢᱮᱱᱟᱜᱼᱟ᱾ ᱟᱨ ᱚᱱᱟ ᱵᱚᱱᱫᱚ ᱟᱠᱟᱱ ᱠᱷᱟᱹᱛᱤᱨ ᱟᱛᱳ ᱚᱲᱟᱜ ᱥᱟᱱᱛᱟᱲ ᱜᱤᱫᱽᱨᱟᱹ ᱯᱟᱲᱦᱟᱣ ᱠᱚ ᱥᱟᱦᱟ ᱪᱟᱞᱟᱜ ᱠᱟᱱᱟ ᱧᱮᱞ ᱠᱟᱛᱮ ᱟᱛᱳ ᱨᱮᱱ ᱵᱟᱨ ᱦᱚᱲ ᱠᱤᱱ ᱞᱟᱦᱟ ᱦᱮᱡ ᱟᱠᱟᱱᱟ᱾ ᱢᱮᱱᱠᱷᱟᱱ ᱠᱟᱹᱴᱤᱡ ᱢᱟᱹᱭ ᱵᱟᱹᱵᱩ ᱛᱟᱠᱚᱣᱟᱜ ᱩᱢᱮᱨ ᱛᱤᱸᱜᱩ ᱵᱟᱝ ᱛᱟᱦᱮᱱᱟ᱾ ᱚᱱᱟ ᱩᱭᱦᱟᱹᱨ ᱵᱷᱟᱹᱵᱤᱛ ᱠᱟᱛᱮ ᱟᱛᱳ ᱨᱮ ᱢᱤᱫ ᱵᱤᱮ ᱯᱟᱥ ᱠᱚᱲᱟ ᱟᱨ ᱢᱤᱫ ᱵᱟᱹᱦᱩ ᱠᱩᱲᱤ ᱩᱫᱽᱜᱟᱹᱣ ᱛᱮ ᱟᱛᱳ ᱨᱮᱱ ᱠᱟᱹᱴᱤᱡ ᱜᱤᱫᱽᱨᱟᱹ ᱠᱚ ᱠᱳᱵᱷᱤᱰ ᱵᱤᱫᱷᱤ ᱢᱟᱱᱟᱣ ᱠᱟᱛᱮ ᱠᱤᱱ ᱵᱤᱱᱟᱹ ᱠᱩᱲᱤ ᱛᱮᱠᱤᱱ ᱯᱟᱲᱦᱟᱣ ᱠᱮᱫ ᱠᱚᱣᱟ᱾ ᱫᱟᱲᱮᱭᱟᱜ ᱞᱮᱠᱟ ᱩᱱᱠᱩ ᱠᱟᱹᱴᱤᱡ ᱵᱟᱹᱵᱩ ᱢᱟᱹᱭ ᱛᱟᱠᱚ ᱟᱹᱠᱤᱞ ᱢᱟᱨᱥᱟᱞ ᱯᱟᱥᱱᱟᱣ ᱤᱫᱤ ᱞᱟᱹᱜᱤᱫ ᱠᱩᱨᱩᱢᱩᱴᱩ ᱟᱠᱟᱫᱟ᱾ ᱵᱟᱸᱠᱩᱲᱟ ᱡᱮᱞᱟ ᱥᱟᱨᱮᱝᱜᱟ ᱠᱷᱚᱱ ᱥᱟᱹᱜᱩᱱ ᱠᱷᱚᱵᱚᱨ ᱨᱮ ᱥᱚᱱᱜᱤᱨᱤ ᱦᱮᱢᱵᱨᱚᱢ᱾ ᱟᱢ ᱫᱚ ᱱᱚᱣᱟ ᱟᱛᱳ ᱨᱤᱱᱤᱡ ᱜᱮ? ᱦᱩᱸ, ᱱᱚᱣᱟ ᱟᱛᱳ ᱨᱤᱱᱤᱡ ᱜᱮ᱾ ᱟᱪᱪᱷᱟ, ᱱᱩᱠᱩ ᱜᱤᱫᱽᱨᱟᱹ ᱠᱚ ᱯᱟᱲᱦᱟᱜ ᱠᱟᱱᱟ, ᱟᱢ ᱪᱮᱫ ᱞᱮᱠᱟᱢ ᱵᱩᱡᱷᱟᱹᱣ ᱮᱫᱟ? ᱱᱚᱣᱟ ᱫᱚ ᱟᱹᱰᱤ ᱨᱟᱹᱥᱠᱟᱹᱧ ᱵᱩᱡᱽ ᱮᱫᱟ᱾ 2 ᱵᱚᱪᱷᱚᱨ ᱡᱟᱵᱚᱛ ᱥᱠᱩᱞ ᱠᱚ ᱵᱚᱱᱫᱚ ᱜᱮᱭᱟ ᱛᱚ, ᱟᱨ ᱜᱤᱫᱽᱨᱟᱹ ᱠᱚ ᱚᱱᱟ ᱠᱷᱟᱹᱛᱤᱨ ᱥᱠᱩᱞ ᱠᱚ ᱵᱟᱠᱚ ᱪᱟᱞᱟᱣ ᱫᱟᱲᱮᱭᱟᱜ ᱠᱟᱱᱟ, ᱫᱚᱢᱮ ᱠᱚ ᱠᱷᱮᱞ ᱵᱟᱲᱟᱭᱮᱫᱟ᱾ ᱟᱫᱚ ᱱᱚᱰᱮ ᱨᱮᱱ ᱜᱮ ᱵᱟᱨ ᱦᱚᱲ ᱠᱚ ᱯᱟᱲᱦᱟᱣᱮᱫ ᱠᱤᱱᱟ ᱜᱤᱫᱽᱨᱟᱹ ᱠᱚ, ᱦᱮᱸ, ᱚᱱᱟᱛᱮ ᱠᱷᱩᱵ ᱵᱷᱟᱜᱮ ᱵᱩᱡᱷᱟᱹᱜ ᱠᱟᱱᱟ᱾ ᱦᱮᱸ, ᱵᱤᱱᱟᱹ ᱯᱚᱭᱥᱟ ᱛᱮᱠᱚ ᱯᱟᱲᱦᱟᱣᱮᱫ ᱠᱟᱱᱟ᱾ ᱦᱮᱸ᱾ ᱠᱚᱨᱮᱱ ᱜᱤᱫᱽᱨᱟᱹ ᱠᱚ ᱯᱟᱲᱦᱟᱜ ᱠᱟᱱ ᱫᱚ ᱱᱚᱰᱮ, ᱟᱹᱵᱤᱱ ᱚᱠᱟ ᱞᱮᱠᱟ ᱵᱤᱱ ᱵᱩᱡᱷᱟᱹᱣ ᱮᱫᱟ? ᱦᱮᱸ, ᱵᱩᱡᱷᱟᱹᱣ ᱫᱚ ᱱᱟᱯᱟᱭ ᱜᱮᱞᱤᱧ ᱵᱩᱡᱷᱟᱹᱣ ᱮᱫᱟ᱾ ᱱᱚᱜᱼᱚᱭ ᱠᱟᱹᱴᱤᱡ ᱠᱷᱚᱱᱟᱜ ᱠᱚ ᱪᱮᱫ ᱞᱮᱠᱷᱟᱱ ᱱᱚᱜᱼᱚᱭ ᱵᱚᱲᱚ ᱦᱟᱹᱨᱤᱡ ᱠᱚ ᱥᱮᱬᱟ ᱫᱟᱲᱮᱭᱟᱜᱼᱟ᱾ ᱱᱚᱣᱟ ᱠᱚᱨᱳᱱᱟ ᱟᱵᱚᱦᱟᱣᱟ ᱨᱮ ᱟᱹᱰᱤ ᱫᱤᱱ ᱫᱚ ᱥᱠᱩᱞ ᱵᱚᱱᱫᱚ ᱢᱮᱱᱟᱜᱼᱟ᱾ ᱵᱚᱱᱫᱚ ᱛᱟᱦᱮᱸ ᱠᱟᱱᱟ ᱥᱮ᱾ ᱛᱟᱦᱚᱞᱮ ᱟᱯᱮᱨᱮᱱ ᱜᱤᱫᱽᱨᱟᱹ ᱯᱟᱲᱦᱟᱜ ᱠᱟᱱᱟ ᱠᱚ, ᱦᱮᱸ᱾ ᱱᱚᱣᱟ ᱫᱚ ᱟᱹᱰᱤ ᱨᱟᱹᱥᱠᱟᱹ ᱯᱮ ᱵᱩᱡᱷᱟᱹᱣ ᱮᱫᱟ? ᱦᱮᱸ, ᱦᱮᱸ, ᱨᱟᱹᱥᱠᱟᱹ ᱜᱮᱞᱮ ᱵᱩᱡᱷᱟᱹᱣ ᱮᱫᱟ᱾ ᱱᱚᱝᱠᱟ ᱠᱚ ᱯᱟᱲᱦᱟᱜ ᱢᱟ ᱟᱨᱦᱚᱸ᱾ ᱥᱚᱨᱠᱟᱨ ᱫᱚ ᱟᱹᱰᱤ ᱫᱤᱱ ᱥᱠᱩᱞ ᱮ ᱵᱚᱱᱫᱚ ᱟᱠᱟᱫᱟᱭ᱾ ᱵᱚᱱᱫᱚ ᱟᱠᱟᱫᱟᱭ᱾ ᱟᱯᱮ ᱫᱚ ᱠᱟᱹᱴᱤᱡ ᱨᱟᱹᱥᱠᱟᱹ ᱵᱤᱱ ᱵᱩᱡᱷᱟᱹᱣ ᱮᱫᱟ? ᱵᱩᱡᱷᱟᱹᱣ ᱫᱟᱞᱮ᱾ ᱥᱮᱬᱟ ᱤᱫᱤ ᱞᱮᱠᱷᱟᱱ ᱜᱮᱛᱚ ᱵᱷᱟᱜᱮᱭᱟ᱾ ᱜᱤᱫᱽᱨᱟᱹ ᱱᱚᱜᱼᱚᱭ ᱡᱮ ᱯᱟᱲᱦᱟᱜ ᱠᱟᱱᱟ ᱠᱚ, ᱡᱷᱚᱛᱚ ᱠᱚᱨᱮᱱ ᱜᱮ ᱦᱤᱡᱩᱜ ᱠᱟᱱᱟ ᱠᱚ᱾ ᱠᱟᱹᱴᱤᱡ ᱠᱷᱚᱱᱟᱜ ᱵᱟᱠᱚ ᱥᱮᱬᱟ ᱞᱮᱠᱷᱟᱱ ᱩᱱᱠᱩ ᱵᱚᱲᱚ ᱦᱟᱹᱨᱤᱡ ᱛᱚ ᱵᱟᱠᱚ ᱫᱟᱲᱮᱭᱟᱜᱼᱟ ᱥᱮ᱾ ᱥᱮᱛᱟᱜ ᱨᱮᱠᱚ ᱫᱟᱹᱲ ᱵᱟᱲᱟᱭᱮᱫ ᱛᱟᱦᱮᱸᱫ᱾ ᱦᱮᱸ, ᱦᱮᱸ, ᱥᱩᱫᱷᱩ ᱠᱷᱮᱞ ᱵᱟᱲᱟᱭ ᱫᱟᱠᱚ, ᱵᱟᱠᱚ ᱯᱟᱲᱦᱟᱜ ᱠᱟᱱᱟ᱾ ᱛᱟᱦᱞᱮ ᱨᱟᱹᱥᱠᱟᱹ ᱯᱮ ᱵᱩᱡᱷᱟᱹᱣ ᱮᱫᱟ? ᱦᱮᱸ᱾ ᱵᱟᱹᱵᱩ, ᱟᱢ ᱱᱚᱰᱮ ᱛᱤᱱ ᱫᱤᱱ ᱠᱷᱚᱱ ᱱᱩᱠᱩ ᱠᱳᱨᱳᱱᱟ ᱟᱵᱚᱦᱟᱣᱟ ᱨᱮ ᱫᱤᱨᱜᱷᱚᱫᱤᱱ ᱫᱚ ᱥᱠᱩᱞ ᱵᱚᱱᱫᱚ ᱢᱮᱱᱟᱜᱼᱟ? ᱦᱮᱸ᱾ ᱛᱟᱦᱚᱞᱮ ᱟᱢ ᱛᱤᱱ ᱫᱤᱱ ᱠᱷᱚᱱ ᱱᱚᱰᱮᱢ ᱯᱟᱲᱦᱟᱣᱮᱫ ᱠᱚᱣᱟ? ᱯᱟᱲᱦᱟᱜ ᱠᱚᱧ ᱢᱤᱫ ᱥᱮᱨᱢᱟ ᱦᱩᱭᱩᱜ ᱠᱟᱱᱟ᱾ ᱚᱱᱮ ᱠᱳᱵᱷᱤᱰ ᱵᱤᱫᱷᱤ ᱢᱟᱱᱟᱣ ᱠᱟᱛᱮ ᱜᱮ ᱯᱟᱲᱦᱟᱣ ᱫᱚ ᱪᱟᱞᱟᱜ ᱠᱟᱱᱟ ᱟᱨᱠᱤ᱾ ᱟᱨ ᱱᱩᱠᱩ ᱜᱤᱫᱽᱨᱟᱹ ᱠᱚᱢᱟ ᱟᱹᱰᱤ ᱠᱚ ᱛᱟᱭᱱᱚᱢ ᱜᱮᱭᱟ ᱟᱨᱠᱤ, ᱮᱠᱮ ᱟᱛᱳ ᱴᱚᱞᱟ ᱨᱮᱱ ᱜᱤᱫᱽᱨᱟᱹ ᱠᱟᱱᱟ ᱠᱚ᱾ ᱚᱱᱟᱜᱮ ᱜᱟᱨᱡᱮᱱ ᱠᱚᱠᱚ ᱢᱤᱛᱟᱹᱧ ᱠᱟᱱᱟ ᱡᱮ ᱠᱟᱹᱴᱤᱡ ᱤᱭᱟᱹ ᱠᱚᱢᱮ ᱟᱨᱠᱤ, ᱜᱟᱭᱤᱰ ᱟᱠᱚ ᱢᱮ, ᱫᱩᱲᱩᱵ ᱢᱮ, ᱡᱮ ᱠᱟᱹᱴᱤᱡ ᱞᱟᱹᱭ ᱟᱠᱚ ᱢᱮ᱾ ᱚᱱᱟᱜᱮ, ᱚᱱᱟ ᱠᱷᱟᱹᱛᱤᱨ ᱤᱧᱦᱚᱸ ᱠᱟᱹᱴᱤᱡ ᱥᱚᱢᱚᱭ ᱠᱟᱛᱮ ᱤᱧ ᱫᱩᱲᱩᱵ ᱟᱠᱚ ᱠᱟᱱᱟ ᱟᱨᱠᱤ, ᱢᱟᱱᱮ ᱞᱟᱹᱭ ᱵᱟᱲᱟ ᱟᱠᱚ ᱠᱟᱹᱱᱟᱹᱧ ᱠᱳᱵᱷᱤᱰ ᱵᱤᱫᱷᱤ ᱢᱟᱱᱟᱣ ᱠᱟᱛᱮ ᱜᱮ ᱟᱨᱠᱤ᱾ ᱛᱤᱱᱟᱹᱜ ᱮᱢ ᱯᱟᱲᱦᱟᱣ ᱟᱠᱟᱱᱟ ᱟᱢ? ᱤᱧ ᱫᱩᱧ ᱯᱟᱲᱦᱟᱣ ᱠᱟᱱᱟ, ᱰᱤᱮᱞᱮᱰ ᱤᱧ ᱠᱚᱢᱯᱞᱤᱴ ᱠᱟᱫᱟ ᱟᱨ ᱱᱤᱛᱚᱜ ᱫᱚ ᱞᱟᱞᱜᱚᱲ ᱜᱚᱵᱷᱚᱨᱱᱢᱮᱱᱴ ᱠᱚᱞᱮᱡᱽ ᱨᱮ ᱵᱤᱮ ᱜᱨᱮᱡᱩᱭᱮᱥᱚᱱ ᱤᱧ ᱠᱚᱨᱟᱣ ᱮᱫᱟ ᱥᱟᱱᱛᱟᱞᱤ ᱢᱤᱰᱤᱭᱟᱢ ᱛᱮ᱾ ᱵᱮᱠᱟᱨ ᱜᱮᱭᱟᱢ? ᱦᱮᱸ, ᱵᱮᱠᱟᱨ ᱜᱮ ᱱᱤᱛᱚᱜ ᱫᱚ᱾ ᱟᱫᱚ ᱱᱤᱛᱚᱜ ᱟᱢᱟᱜ ᱧᱩᱛᱩᱢ? ᱤᱧᱟᱹᱜ ᱧᱩᱛᱩᱢ ᱫᱚ ᱵᱤᱫᱩ ᱦᱮᱢᱵᱨᱚᱢ᱾ ᱟᱹᱛᱩ ᱫᱚ ᱟᱢᱯᱟᱴᱟ, ᱯᱳᱥᱴ ᱚᱯᱷᱤᱥ ᱪᱤᱝᱲᱟ, ᱛᱷᱟᱱᱟ ᱥᱟᱨᱮᱝᱜᱟ, ᱡᱮᱞᱟ ᱫᱚ ᱵᱟᱸᱠᱩᱲᱟ᱾ ᱠᱳᱨᱳᱱᱟ ᱟᱵᱚᱦᱟᱣᱟ, ᱱᱤᱛᱚᱜ ᱫᱤᱨᱜᱷᱚᱫᱤᱱ ᱥᱠᱩᱞ ᱵᱚᱱᱫᱚ ᱢᱮᱱᱟᱜᱼᱟ᱾ ᱛᱟᱦᱚᱞᱮ ᱥᱠᱩᱞ ᱠᱚᱫᱚ ᱵᱚᱱᱫᱚ ᱢᱮᱱᱟᱜᱼᱟ, ᱢᱟᱥᱴᱟᱨ ᱠᱚ ᱵᱟᱠᱚ ᱦᱤᱡᱩᱜ ᱠᱟᱱᱟ᱾ ᱛᱟᱦᱚᱞᱮ ᱟᱹᱵᱤᱱ ᱱᱚᱰᱮ ᱛᱤᱱ ᱫᱤᱱ ᱠᱷᱚᱱ ᱵᱤᱱ ᱯᱟᱲᱦᱟᱣᱮᱫ ᱠᱚᱣᱟ ᱱᱩᱠᱩ ᱜᱤᱫᱟᱹᱨ ᱠᱚ? ᱱᱚᱰᱮ ᱟᱹᱞᱤᱧ ᱯᱟᱲᱦᱟᱣᱮᱫ ᱠᱚᱣᱟ ᱜᱤᱫᱽᱨᱟᱹ ᱠᱚ᱾ ᱠᱳᱨᱳᱱᱟ ᱚᱵᱷᱟᱵ ᱨᱮ ᱥᱠᱩᱞ ᱠᱚ ᱡᱟᱦᱟᱸ ᱵᱚᱱᱫᱚ ᱜᱮᱭᱟ, ᱟᱫᱚ ᱱᱚᱰᱮᱱ ᱠᱚ ᱜᱟᱨᱡᱮᱱ ᱠᱚᱠᱚ ᱢᱮᱱᱫᱟ ᱠᱤ ᱜᱤᱫᱟᱹᱨ ᱠᱚ ᱯᱟᱲᱦᱟᱣ ᱠᱚᱯᱮ, ᱡᱟᱛᱮ ᱩᱱᱠᱩ ᱚᱥᱤᱠᱠᱷᱟ ᱟᱞᱚ ᱠᱚ ᱛᱟᱦᱮᱱ ᱢᱟ᱾ ᱚᱱᱟ ᱦᱚᱛᱮᱡ ᱛᱮ ᱱᱚᱰᱮ ᱞᱤᱧ ᱯᱟᱲᱦᱟᱣᱮᱫ ᱠᱚᱣᱟ ᱤᱝᱞᱤᱥ ᱟᱨ ᱪᱤᱠᱤ᱾ ᱚᱞ ᱪᱤᱠᱤ ᱛᱮᱵᱤᱱ ᱯᱟᱲᱦᱟᱣᱮᱫ ᱠᱚᱣᱟ? ᱦᱮᱸ᱾ ᱤᱝᱞᱤᱥ ᱟᱨ ᱚᱞ ᱪᱤᱠᱤ ᱛᱮᱵᱤᱱ ᱯᱟᱲᱦᱟᱣᱮᱫ ᱠᱚᱣᱟ ᱱᱚᱣᱟ ᱢᱤᱫ ᱥᱮᱨᱢᱟ ᱫᱷᱚᱨᱮ? ᱦᱳᱭ᱾ ᱟᱫᱚ ᱱᱚᱣᱟ ᱫᱚ ᱟᱹᱵᱤᱱᱟᱜ ᱥᱚ-ᱤᱪᱪᱷᱟ ᱛᱮᱜᱮ? ᱦᱳᱭ᱾ ᱟᱪᱪᱷᱟ, ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱫᱚ ᱥᱩᱞᱮᱠᱷᱟ ᱢᱩᱨᱢᱩ᱾ ᱟᱛᱳ? ᱟᱛᱳ ᱟᱢᱯᱟᱴᱟ᱾ ᱟᱪᱪᱷᱟ᱾ ᱱᱚᱣᱟ ᱵᱟᱨ ᱥᱮᱨᱢᱟ ᱡᱟᱵᱚᱛ ᱠᱳᱨᱳᱱᱟ ᱟᱵᱚᱦᱟᱣᱟ ᱨᱮ ᱱᱚᱣᱟ ᱥᱠᱩᱞ ᱠᱚ, ᱯᱨᱟᱭᱢᱟᱨᱤ ᱥᱠᱩᱞ ᱠᱚ ᱵᱚᱱᱫᱚ ᱦᱮᱱᱟᱜᱼᱟ, ᱦᱟᱭ ᱥᱠᱩᱞ ᱵᱚᱱᱫᱚ ᱦᱮᱱᱟᱜᱼᱟ᱾ ᱢᱮᱱᱠᱷᱟᱱ ᱱᱚᱣᱟ ᱢᱤᱫᱴᱟᱝ ᱟᱢᱯᱟᱴᱟ ᱟᱛᱳ ᱨᱮ, ᱱᱚᱣᱟ ᱫᱚ ᱦᱩᱭᱩᱜ ᱠᱟᱱᱟ ᱵᱟᱸᱠᱩᱲᱟ ᱨᱮᱱᱟᱜ ᱢᱩᱪᱟᱹᱫ, ᱡᱷᱟᱲᱜᱨᱟᱢ ᱡᱮᱞᱟ ᱨᱮᱱᱟᱜ ᱥᱤᱢᱟᱱᱛᱚᱵᱚᱨᱛᱤ ᱟᱛᱳ ᱠᱟᱱᱟ᱾ ᱱᱚᱰᱮ ᱫᱤᱨᱜᱷᱚᱫᱤᱱ ᱥᱠᱩᱞ, ᱱᱚᱰᱮ ᱯᱨᱟᱭᱢᱟᱨᱤ ᱥᱠᱩᱞ ᱵᱚᱱᱫᱚ ᱦᱮᱱᱟᱜᱼᱟ ᱵᱟᱨ ᱥᱮᱨᱢᱟ ᱞᱮᱠᱟ᱾ ᱢᱮᱱᱠᱷᱟᱱ ᱱᱚᱰᱮ ᱵᱟᱨᱭᱟ, ᱢᱤᱫᱴᱟᱝ ᱵᱟᱹᱦᱩᱲᱤᱭᱟᱹ ᱟᱨ ᱢᱤᱫᱴᱟᱝ ᱵᱮᱠᱟᱨ ᱵᱤᱮ ᱯᱟᱥ ᱠᱚᱲᱟ ᱜᱤᱫᱽᱨᱟᱹ, ᱟᱹᱠᱤᱱᱟᱜ ᱩᱫᱽᱫᱳᱜᱽ ᱛᱮ ᱠᱟᱹᱴᱤᱡ ᱠᱟᱹᱴᱤᱡ ᱜᱤᱫᱽᱨᱟᱹ ᱠᱤᱱ ᱯᱟᱲᱦᱟᱣᱮᱫ ᱠᱚᱣᱟ᱾ ᱱᱚᱣᱟ ᱫᱚ ᱟᱹᱰᱤ ᱱᱟᱯᱟᱭ ᱠᱟᱛᱷᱟ᱾ ᱱᱚᱰᱮ ᱫᱚ ᱪᱤᱠᱤ ᱛᱮᱠᱚᱧ ᱯᱟᱲᱦᱟᱣᱮᱫ ᱠᱚᱣᱟ, ᱤᱝᱨᱮᱡᱤ ᱛᱮᱠᱤᱱ ᱯᱟᱲᱦᱟᱣᱮᱫ ᱠᱚᱣᱟ, ᱵᱟᱝᱞᱟ ᱛᱮᱠᱤᱱ ᱯᱟᱲᱦᱟᱣᱮᱫ ᱠᱚᱣᱟ᱾ ᱟᱹᱠᱤᱱᱟᱜ ᱤᱭᱟᱹᱛᱮ ᱱᱚᱰᱮ ᱱᱩᱠᱩ ᱜᱤᱫᱽᱨᱟᱹ, ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱠᱚ ᱠᱷᱮᱞ ᱵᱟᱲᱟᱭᱮᱫ ᱛᱟᱦᱮᱸᱫ, ᱫᱤᱱ ᱜᱮ ᱥᱮᱛᱟᱜ ᱠᱤᱱ ᱫᱩᱲᱩᱵᱮᱫ ᱠᱚᱣᱟ, 2-3 ᱜᱷᱚᱱᱴᱟ ᱠᱤᱱ ᱯᱟᱲᱦᱟᱣᱮᱫ ᱠᱚᱣᱟ᱾ ᱱᱩᱠᱤᱱᱟᱜ ᱱᱚᱣᱟ ᱫᱚ ᱟᱹᱰᱤ ᱨᱟᱹᱥᱠᱟᱹ ᱨᱮᱱᱟᱜ ᱡᱤᱱᱤᱥ ᱠᱟᱱᱟ᱾ ᱱᱚᱣᱟ ᱜᱮ ᱥᱚᱨᱠᱟᱨ ᱴᱷᱮᱱ ᱦᱚᱸ ᱵᱟᱨᱛᱟᱧ ᱮᱢᱟ, ᱡᱟᱛᱮ ᱥᱠᱩᱞ ᱠᱚ ᱠᱷᱩᱞᱟᱹᱜ ᱢᱟ, ᱱᱚᱣᱟ ᱜᱮ ᱤᱧᱟᱹᱜ ᱠᱟᱛᱷᱟ᱾ ᱛᱤᱦᱤᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨ ᱱᱤᱛ ᱫᱷᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱟᱨ ᱢᱤᱫ ᱫᱷᱟᱣ ᱥᱟᱱᱟᱢ ᱠᱚᱜᱮ ᱥᱟᱹᱜᱩᱱ ᱡᱚᱦᱟᱨ᱾